ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱱᱤᱥᱟ, ᱚᱱᱟ ᱥᱟᱶᱛᱮ ᱟᱭᱢᱟ ᱦᱚᱲ ᱫᱚᱵᱚᱱ ᱵᱟᱲᱟᱭ ᱜᱮᱭᱟ ᱡᱮ ᱠᱮᱢᱨᱟᱢᱮᱱ ᱡᱟᱦᱟᱸ ᱫᱚ ᱢᱤᱴᱷᱩ ᱨᱟᱡᱽ, ᱱᱩᱠᱤᱱᱟᱜ ᱵᱷᱤᱰᱤᱭᱳ ᱫᱚ ᱢᱮᱱᱛᱮ ᱜᱮ ᱵᱷᱟᱭᱨᱟᱞᱚᱜ ᱠᱟᱱᱟ᱾ ᱛᱚ ᱯᱷᱟᱭᱱᱟᱞᱤ ᱱᱩᱠᱤᱱ ᱤᱧ ᱴᱷᱮᱱ ᱠᱤᱱ ᱠᱚᱞ ᱞᱮᱫᱟ ᱵᱟᱱᱟ ᱦᱚᱲ ᱢᱤᱞᱟᱹᱣ ᱟᱛᱮᱫ, ᱟᱨ ᱚᱱᱟᱨᱮ ᱟᱭᱢᱟ ᱠᱤᱪᱷᱩ ᱜᱟᱞᱚᱪ ᱦᱩᱭᱱᱟ, ᱟᱭᱢᱟ ᱠᱤᱪᱷᱩ ᱵᱚᱱ ᱵᱟᱲᱟᱭ ᱫᱟᱲᱮᱭᱟᱜᱼᱟ ᱡᱮ ᱱᱩᱠᱤᱱᱟᱜ ᱛᱟᱞᱟᱨᱮ ᱥᱟᱹᱜᱟᱹᱭ ᱪᱮᱫ ᱠᱟᱱᱟ, ᱚᱱᱟ ᱥᱟᱶᱛᱮ ᱱᱩᱠᱤᱱ ᱪᱮᱫ ᱰᱤᱥᱤᱥᱚᱱ ᱠᱤᱱ ᱦᱟᱛᱟᱣ ᱮᱫᱟ, ᱡᱟᱦᱟᱸᱭ ᱵᱷᱤᱰᱤᱭᱳ ᱵᱷᱟᱭᱨᱟᱞ ᱟᱠᱟᱫᱟᱭ ᱩᱱᱤ ᱤᱫᱤ ᱟᱛᱮᱫ, ᱛᱚ ᱥᱟᱱᱟᱢᱟᱜ ᱵᱚᱱ ᱵᱟᱲᱟᱭ ᱫᱟᱲᱮᱭᱟᱜᱼᱟ᱾ ᱛᱚ ᱫᱮᱞᱟ ᱮᱱᱠᱷᱟᱱ ᱚᱱᱟ ᱠᱚᱞ ᱨᱮᱠᱚᱨᱰᱤᱝ ᱜᱤᱧ ᱟᱸᱡᱚᱢ ᱟᱵᱚᱱ ᱠᱟᱱᱟ᱾ ᱢᱚᱛᱞᱚᱵ ᱠᱤ ᱪᱮᱫ ᱤᱧ ᱢᱮᱱᱟ ᱮᱱᱛᱮ, ᱡᱚ ᱦᱳ ᱜᱮᱭᱟ ᱥᱚ ᱦᱳ ᱜᱮᱭᱟ, ᱱᱚᱣᱟ ᱢᱚᱛᱞᱚᱵ ᱠᱤ ᱜᱟᱹᱞᱛᱤ ᱢᱟ ᱦᱩᱭᱮᱱ ᱜᱮ᱾ ᱦᱮᱸ᱾ ᱞᱮᱠᱤᱱ ᱢᱚᱛᱞᱚᱵ ᱟᱫᱢᱤ ᱫᱚ ᱢᱤᱫ ᱱᱚᱡᱚᱨᱤᱭᱟ ᱛᱮᱠᱚ ᱧᱮᱞ ᱮᱫᱟ, ᱥᱮ ᱪᱮᱫ? ᱦᱮᱸ, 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 ᱦᱮᱸ᱾ ᱞᱮᱠᱤᱱ ᱮᱠᱪᱩᱭᱮᱞᱤ ᱮᱥᱟ ᱫᱚ ᱵᱟᱝ ᱠᱟᱱᱟ ᱵᱚᱞᱮ, ᱡᱮ ᱱᱚᱣᱟ ᱫᱚ ᱟᱹᱞᱤᱧᱟᱜ ᱵᱚᱞᱮ ᱟᱞᱮᱭᱟᱜ ᱯᱨᱟᱭᱵᱷᱮᱴ ᱯᱟᱨᱴᱤ ᱛᱟᱦᱮᱸ ᱠᱟᱱᱟ, ᱥᱮ ᱢᱚᱛᱞᱚᱵ ᱩᱱᱤ ᱱᱤᱥᱟ ᱛᱟᱹᱞᱤᱧ ᱫᱚ, ᱟᱹᱞᱤᱧ ᱫᱚ ᱢᱚᱛᱞᱚᱵ ᱞᱤᱵᱷᱤᱝ ᱨᱮᱞᱤᱧ ᱛᱟᱦᱮᱱᱚᱜ ᱠᱟᱱ ᱛᱟᱦᱮᱱᱟ᱾ ᱦᱮᱸ, ᱦᱮᱸ, ᱦᱮᱸ᱾ ᱥᱮ ᱱᱤᱛ ᱦᱚᱸ ᱢᱮᱱᱟᱜ ᱞᱤᱧ ᱜᱮᱭᱟ ᱵᱚᱞᱮ᱾ ᱦᱮᱸ᱾ ᱛᱚ ᱢᱚᱛᱞᱚᱵ ᱠᱤ ᱱᱚᱣᱟ ᱫᱚ ᱟᱞᱮ ᱠᱟᱯᱚᱞ ᱯᱟᱨᱴᱤ ᱛᱟᱦᱮᱸ ᱠᱟᱱ ᱛᱟᱞᱮᱭᱟ, ᱟᱞᱮ ᱫᱚ ᱠᱟᱯᱚᱞ ᱜᱮᱞᱮ ᱛᱟᱦᱮᱸ ᱠᱟᱱᱟ ᱢᱚᱛᱞᱚᱵ᱾ ᱦᱮᱸ, ᱛᱚ ᱩᱱᱤ ᱠᱚᱲᱟ ᱜᱮ ᱢᱤᱫᱴᱷᱮᱱᱮ ᱛᱟᱦᱮᱸ ᱠᱟᱱᱟ, ᱥᱮ ᱵᱚᱞᱮ ᱵᱤᱱᱟᱹ ᱠᱟᱯᱚᱞ ᱵᱟᱞᱟ᱾ ᱟᱪᱪᱷᱟ᱾ ᱛᱚ ᱢᱚᱛᱞᱚᱵ ᱠᱤ ᱩᱱᱤ ᱠᱚᱲᱟ ᱫᱚ ᱛᱤᱱ ᱠᱚᱨᱮ ᱵᱷᱤᱰᱤᱭᱳ ᱠᱮᱫᱟᱭ, ᱟᱨ ᱢᱚᱛᱞᱚᱵ ᱠᱤ ᱱᱚᱣᱟ ᱫᱚᱭ ᱦᱟᱱᱟ ᱥᱮᱱᱰ ᱵᱟᱲᱟ ᱠᱟᱜ ᱢᱮᱱᱛᱮ᱾ ᱦᱮᱸ, ᱦᱮᱸ᱾ ᱦᱟᱢ ᱞᱳᱜ ᱠᱚ ᱯᱟᱛᱟ ᱵᱷᱤ ᱱᱟᱦᱤ ᱪᱟᱞᱟ ᱢᱚᱛᱞᱚᱵ᱾ ᱟᱪᱪᱷᱟ᱾ ᱟᱨ ᱱᱚᱣᱟ ᱠᱷᱟᱥ ᱫᱚ ᱵᱟᱝ, ᱢᱚᱛᱞᱚᱵ ᱠᱤ ᱱᱚᱣᱟ ᱱᱩᱭ ᱵᱚᱞᱮ ᱱᱤᱥᱟ ᱫᱚ ᱟᱯᱱᱟᱨ ᱦᱚᱲ ᱠᱟᱱ ᱜᱮᱭᱟ ᱵᱚᱞᱮ, ᱠᱩᱪᱷᱩ ᱫᱤᱱ ᱵᱟᱫ ᱞᱤᱧ ᱵᱟᱯᱞᱟ ᱞᱟᱹᱜᱤᱫ ᱵᱚᱞᱮ᱾ ᱚᱱᱟ ᱢᱟ ᱟᱹᱰᱤ ᱱᱟᱯᱟᱭ ᱠᱟᱛᱷᱟ ᱠᱟᱱᱟ, ᱟᱨ ᱡᱷᱚᱛᱚ ᱦᱚᱲᱟᱜ ᱜᱮ ᱯᱟᱨᱥᱚᱱᱟᱞ ᱞᱟᱭᱤᱯᱷ ᱢᱮᱱᱟᱜᱼᱟ, ᱱᱚᱣᱟ ᱦᱚᱸ ᱵᱩᱡᱷᱟᱹᱣ ᱫᱟᱲᱮᱭᱟᱜ ᱠᱟᱱᱟ ᱵᱚᱱ᱾ ᱟᱨ ᱵᱚᱞᱮ ᱱᱚᱣᱟ ᱠᱚ ᱪᱮᱫ ᱵᱚᱞᱮ ᱱᱚᱣᱟ ᱫᱚ ᱜᱟᱱᱟ ᱢᱚᱛᱞᱚᱵ ᱵᱷᱤᱰᱤᱭᱳ ᱠᱮ ᱥᱟᱛᱷ ᱠᱚ ᱡᱚᱲᱟᱣ ᱤᱫᱤᱭᱮᱫᱟ, ᱢᱚᱛᱞᱚᱵ ᱠᱤ ᱱᱚᱣᱟ ᱜᱷᱩᱢ ᱫᱤᱯᱤᱞ, ᱞᱮᱠᱤᱱ ᱵᱟᱴ ᱮᱥᱟ ᱠᱩᱪᱷ ᱱᱟᱦᱤ ᱦᱮ, ᱭᱮ ᱯᱨᱟᱭᱵᱷᱮᱴ ᱛᱷᱟ, ᱢᱚᱛᱞᱚᱵ ᱦᱟᱢ ᱞᱳᱜ ᱟᱯᱱᱟ ᱯᱟᱨᱥᱚᱱᱟᱞ ᱞᱟᱭᱤᱯᱷ ᱢᱮ ᱵᱷᱤ ᱠᱩᱪᱷ ᱱᱟᱦᱤ ᱠᱟᱨ ᱥᱟᱠᱛᱮ ᱦᱮ, ᱦᱟᱢ ᱞᱳᱜ ᱠᱚ ᱵᱷᱤ ᱦᱟᱠ ᱱᱟᱦᱤ ᱦᱮ᱾ ᱦᱮᱸ, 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 ᱦᱮᱸ᱾ ᱭᱮ ᱛᱚ ᱜᱟᱞᱟᱛ ᱦᱮ ᱱᱟ᱾ ᱢᱚᱛᱞᱚᱵ ᱟᱹᱵᱤᱱ ᱯᱟᱨᱥᱚᱱᱟᱞ ᱨᱮᱵᱤᱱ ᱠᱟᱹᱢᱤᱭᱮᱫᱟ, ᱚᱱᱟ ᱢᱟ ᱴᱷᱤᱠ ᱜᱮᱭᱟ, ᱢᱮᱱᱠᱷᱟᱱ ᱡᱟᱦᱟᱸᱭ ᱵᱷᱟᱭᱨᱟᱞ ᱮᱫᱟᱭ ᱥᱮ ᱡᱟᱦᱟᱸᱭ ᱱᱚᱝᱠᱟ ᱢᱟᱱᱮ ᱵᱟᱝ ᱞᱟᱹᱭ ᱠᱟᱛᱮ ᱠᱮᱢᱨᱟᱭᱮᱫᱟᱭ, ᱱᱚᱣᱟ ᱢᱟ ᱮᱠᱟᱞ ᱜᱮ ᱯᱩᱨᱟᱹ ᱜᱟᱞᱟᱛ ᱠᱟᱱᱟ ᱥᱮ᱾ ᱦᱮᱸ, ᱜᱟᱞᱟᱛ ᱢᱟ ᱠᱟᱯᱷᱤ ᱜᱟᱞᱟᱛ ᱠᱟᱱ ᱜᱮᱭᱟ, ᱞᱮᱠᱤᱱ ᱱᱚᱣᱟ ᱟᱨ ᱡᱟᱦᱟᱸᱭ ᱫᱚ ᱵᱟᱝ ᱟᱯᱱᱟᱨ ᱫᱳᱥᱛ ᱜᱮ ᱮᱱᱛᱮ, ᱢᱚᱛᱞᱚᱵ ᱠᱤ ᱟᱯᱱᱟᱨ ᱠᱞᱳᱡᱽ ᱯᱷᱨᱮᱱᱰ ᱜᱮ ᱡᱟᱵ ᱱᱚᱝᱠᱟ ᱠᱮᱫ ᱢᱮᱭᱟ ᱛᱚ ᱪᱮᱫ ᱵᱷᱚᱨᱚᱥᱟ? ᱦᱮᱸ, ᱱᱚᱣᱟ ᱢᱟ ᱯᱚᱨᱤᱥᱠᱟᱨ ᱵᱟᱲᱟᱭᱚᱜ ᱠᱟᱱᱟ ᱡᱮ ᱩᱱᱤ ᱫᱚ ᱠᱞᱳᱡᱽ ᱯᱷᱨᱮᱱᱰ ᱠᱟᱱᱟᱭ, ᱵᱟᱠᱷᱟᱱ ᱫᱚ ᱚᱸᱰᱮ ᱫᱚ ᱤᱱᱵᱷᱟᱭᱤᱴ ᱵᱟᱭ ᱧᱟᱢ ᱠᱮᱭᱟ ᱥᱮ ᱟᱯᱮ ᱥᱟᱶ ᱢᱟ ᱵᱟᱭ ᱛᱟᱦᱮᱸ ᱠᱚᱜᱼᱟᱭ᱾ ᱵᱟᱝ, ᱢᱚᱛᱞᱚᱵ ᱱᱚᱣᱟ ᱵᱩᱡᱷᱟᱹᱣ ᱢᱮ ᱪᱮᱫ, ᱥᱚᱸᱜᱮ ᱛᱮ ᱥᱴᱩᱰᱤᱭᱳ ᱡᱮᱭᱥᱮ ᱞᱤᱧ ᱠᱷᱩᱞᱟᱹᱣ ᱞᱮᱫᱟ, ᱛᱚ ᱥᱚᱸᱜᱮ ᱛᱮᱜᱮ ᱞᱤᱧ ᱠᱷᱩᱞᱟᱹᱣ ᱞᱮᱫᱟ ᱱᱚᱣᱟ᱾ ᱟᱪᱪᱷᱟ᱾ ᱛᱚ ᱢᱚᱛᱞᱚᱵ ᱟᱯᱱᱟᱨ ᱢᱤᱫ ᱛᱷᱟᱹᱨᱤ ᱨᱮᱱ ᱡᱚᱢ ᱵᱟᱞᱟ ᱦᱚᱲ, ᱢᱚᱛᱞᱚᱵ ᱛᱚ ᱠᱩᱪ ᱡᱟᱫᱟ ᱦᱤ ᱵᱤᱥᱣᱟᱥ ᱦᱳᱛᱟ ᱦᱮ ᱱᱟ᱾ ᱦᱮᱸ, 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 ᱦᱮᱸ᱾ ᱛᱚ ᱱᱚᱣᱟ ᱫᱚ ᱟᱯᱱᱟᱨ ᱯᱟᱨᱥᱚᱱᱟᱞ ᱞᱟᱭᱤᱯᱷ ᱮᱱᱛᱮ ᱱᱩᱭ ᱱᱚᱝᱠᱟ ᱠᱮᱫᱟ, ᱛᱟᱦᱞᱮ ᱩᱱᱤ ᱫᱚ ᱱᱤᱛᱚᱜ ᱫᱚ ᱢᱮᱱᱫᱟ ᱪᱮᱫ ᱢᱚᱛᱞᱚᱵ ᱥᱳᱥᱟᱞ ᱢᱤᱰᱤᱭᱟ ᱨᱮᱧ ᱦᱤᱡᱩᱜᱼᱟ, ᱤᱠᱟᱹᱧ ᱠᱷᱚᱡᱚᱜᱼᱟ᱾ जैसे कि ᱱᱤᱛᱚᱜ ᱤᱠᱟᱹᱢ ᱠᱷᱚᱡ ᱨᱮᱦᱚᱸ, मतलब कि जैसे इज्जत प्रतिष्ठा जैसे हम दोनों का गया, तो वो तो वापस तो नहीं आएगा। ᱦᱮᱸ, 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 ᱦᱮᱸ᱾ ᱮᱱᱠᱷᱟᱱ ᱟᱫᱚ ᱟᱹᱵᱤᱱ ᱦᱟᱸᱜ ᱪᱮᱫ ᱠᱚᱵᱤᱱ ᱩᱭᱦᱟᱹᱨ ᱟᱠᱟᱫᱟ? ᱛᱚ ᱩᱭᱦᱟᱹᱨ ᱫᱚ ᱪᱮᱫ, ᱟᱹᱞᱤᱧ ᱫᱚ ᱵᱟᱥ ᱞᱟᱭᱤᱵᱷ ᱜᱮ ᱱᱚᱣᱟ ᱞᱤᱧ ᱦᱤᱡᱩᱜ ᱟᱭᱢᱟ ᱫᱤᱱ ᱠᱷᱚᱱᱤᱧ ᱜᱚᱴᱟᱭᱮᱫᱟ, ᱞᱮᱠᱤᱱ ᱪᱮᱫ ᱞᱮᱠᱟ ᱞᱤᱧ ᱨᱚᱲᱟ ᱮᱱᱛᱮ, ᱪᱮᱫᱟᱜ ᱥᱮ ᱱᱚᱣᱟ ᱢᱟᱞᱤᱧ ᱪᱤᱠᱟ ᱢᱟᱞᱤᱧ ᱪᱤᱠᱟ ᱠᱮᱫ, ᱞᱮᱠᱤᱱ ᱤᱭᱟᱹ ᱛᱚ ᱜᱟᱞᱟᱛ ᱦᱮ, ᱢᱟᱱᱛᱮ ᱥᱟᱱᱛᱟᱞᱤ ᱤᱱᱰᱟᱥᱴᱨᱤ ᱢᱚᱛᱞᱚᱵ ᱤᱭᱟᱹ ᱵᱟᱫᱱᱟᱢ ᱢᱟ ᱟᱹᱰᱤ ᱠᱟᱡᱟᱠ ᱵᱟᱫᱱᱟᱢᱚᱜ ᱠᱟᱱ ᱜᱮᱭᱟ᱾ ᱦᱮᱸ, ᱦᱮᱸ᱾ ᱞᱮᱠᱤᱱ ᱤᱭᱟᱹ ᱦᱟᱢ ᱫᱚᱱᱚ ᱠᱟ ᱯᱨᱟᱭᱵᱷᱮᱴ ᱛᱷᱟ᱾ ᱦᱮᱸ, ᱦᱮᱸ, ᱦᱮᱸ᱾ ᱟᱨ ᱢᱚᱛᱞᱚᱵ ᱦᱤᱡᱩᱜ ᱢᱟᱞᱤᱧ ᱦᱤᱡᱩᱜ ᱞᱤᱧ ᱢᱮᱱᱮᱫ ᱠᱟᱱ ᱜᱮ, ᱵᱚᱦᱩᱛ ᱡᱚᱞᱫ ᱣᱮᱥᱮ ᱵᱷᱤ ᱟ ᱨᱮᱦᱮ ᱦᱮᱸ ᱢᱚᱛᱞᱚᱵ ᱞᱟᱭᱤᱵᱷ ᱢᱮ᱾ ᱚᱱᱟ ᱨᱮᱜᱮ ᱞᱤᱧ ᱦᱤᱡᱩᱜ ᱠᱟᱱᱟ ᱵᱚᱞᱮ᱾ ᱵᱟᱠᱷᱟᱱ ᱤᱧᱟᱹᱜ ᱤᱱᱴᱟᱨᱵᱷᱤᱭᱩ ᱨᱮ ᱦᱤᱡᱩᱜ ᱵᱤᱱ᱾ ᱚᱱᱟ ᱜᱮᱞᱤᱧ ᱥᱚᱪᱟᱣ ᱫᱟ ᱪᱮ, ᱚᱱᱟ ᱜᱮ ᱫᱟ ᱢᱚᱛᱞᱚᱵ ᱤᱧ ᱢᱮᱛᱟᱜ ᱢᱮᱭᱟ ᱵᱚᱞᱮ, ᱟᱥᱚᱜ ᱠᱟᱹᱱᱟᱹᱧ ᱪᱮ ᱵᱚᱞᱮ ᱯᱚᱡᱤᱴᱤᱵᱷ ᱛᱷᱤᱝᱠᱤᱝ ᱥᱮ ᱟᱫᱢᱤ ᱢᱚᱛᱞᱚᱵ ᱫᱮᱠᱷᱮ᱾ ᱦᱮᱸ, ᱟᱹᱵᱤᱱ ᱤᱧᱟᱹᱜ ᱤᱱᱴᱟᱨᱵᱷᱤᱭᱩ ᱨᱮ ᱦᱤᱡᱩᱜ ᱵᱤᱱ, ᱟᱹᱵᱤᱱᱟᱜ ᱚᱯᱤᱱᱤᱭᱚᱱ ᱫᱚᱦᱚᱭ ᱵᱤᱱ, ᱴᱷᱤᱠ ᱜᱮᱭᱟ? ᱚᱱᱟ ᱛᱟᱭᱚᱢ ᱥᱟᱭᱮᱫ ᱦᱟᱹᱱᱤ ᱡᱟᱦᱟᱸᱭ ᱦᱟᱸᱜ ᱟᱹᱵᱤᱱ ᱪᱮᱛᱟᱱ ᱨᱮ ᱱᱚᱝᱠᱟᱱᱟᱜ ᱜᱷᱚᱴᱚᱱᱟ ᱢᱤᱫᱴᱟᱝ ᱜᱷᱚᱴᱟᱣ ᱦᱚᱪᱚ ᱠᱮᱫᱟᱭ ᱥᱮ ᱵᱟᱲᱟᱭ ᱠᱟᱛᱮᱫ, ᱟᱨ ᱩᱱᱤᱭᱟᱜ ᱫᱤᱥ ᱦᱩᱫᱤᱥ ᱫᱚ ᱪᱮᱫ ᱞᱮᱠᱟ ᱛᱟᱦᱮᱸ ᱠᱟᱱ ᱛᱟᱭᱟ, ᱚᱱᱟᱴᱟᱜ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ ᱜᱟᱛᱮ ᱪᱮᱛᱟᱱ ᱨᱮ ᱯᱟᱹᱛᱭᱟᱹᱣ ᱜᱮᱛᱚ ᱱᱚᱝᱠᱟ ᱢᱟ ᱵᱟᱝ ᱜᱟᱱᱚᱜᱼᱟ, ᱱᱚᱝᱠᱟ ᱠᱷᱟᱱ ᱢᱟ᱾ ᱦᱮᱸ, ᱚᱱᱟ ᱢᱟ ᱠᱟᱱ ᱜᱮ, ᱞᱮᱠᱤᱱ ᱢᱚᱛᱞᱚᱵ ᱠᱤ ᱱᱚᱣᱟ ᱫᱚ ᱛᱷᱚᱲᱟ ᱵᱚᱦᱩᱛ ᱢᱚᱛᱞᱚᱵ ᱠᱤ ᱡᱮ ᱵᱤᱪ ᱨᱮ ᱟᱞᱮ ᱥᱴᱩᱰᱤᱭᱳ ᱡᱮᱞᱮ ᱳᱯᱮᱱ ᱞᱮᱫᱟ, ᱤᱥᱠᱮ ᱵᱟᱫ ᱛᱷᱚᱲᱟ ᱵᱚᱦᱩᱛ ᱡᱷᱟᱜᱽᱲᱟ ᱫᱚ ᱦᱩᱭ ᱞᱮᱱᱟ᱾ ᱦᱮᱸ, ᱦᱮᱸ, ᱦᱮᱸ᱾ ᱛᱚ ᱵᱟᱝ ᱫᱚ ᱚᱱᱟ ᱨᱟᱸᱜᱟᱣ ᱠᱟᱱ ᱜᱮ, ᱵᱟᱝ ᱫᱚ ᱪᱮᱫ ᱠᱟᱱᱟ ᱵᱚᱞᱮ, ᱪᱮᱫ ᱫᱚᱨᱠᱟᱨ ᱵᱩᱡᱽ ᱜᱮ ᱵᱟᱹᱞᱤᱧ ᱧᱟᱢ ᱮᱫᱟ ᱢᱚᱛᱞᱚᱵ᱾ ᱛᱚ ᱵᱟᱝ ᱫᱚ ᱱᱤᱛᱚᱜ ᱯᱷᱳᱱᱮ ᱨᱤᱥᱤᱵᱷ ᱫᱟ ᱩᱱᱤ ᱜᱤᱫᱽᱨᱟᱹ, ᱵᱟᱝ ᱫᱚ ᱪᱮᱫ ᱡᱟᱦᱟᱱᱟᱜ ᱵᱟᱹᱲᱤᱡ ᱠᱟᱛᱷᱟ ᱪᱮᱫ ᱯᱷᱟᱭᱫᱟ ᱦᱚᱸ ᱛᱚ ᱵᱟᱝ ᱜᱟᱱᱚᱜ ᱠᱟᱱᱟ ᱛᱚ᱾ ᱦᱮᱸ, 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 ᱦᱮᱸ᱾ ᱛᱚ ᱟᱯᱱᱟᱨ ᱦᱚᱲ ᱠᱟᱱ ᱜᱮ, ᱪᱮᱫ ᱮᱱᱛᱮ ᱤᱭᱟᱹ ᱠᱟᱛᱮ ᱦᱚᱸ ᱵᱮᱠᱟᱨ ᱜᱮᱭᱟ ᱮᱱᱛᱮ, ᱡᱚ ᱦᱩᱭᱱᱟ ᱱᱤᱛᱚᱜ ᱢᱟ ᱦᱩᱭᱮᱱ᱾ ᱟᱨ ᱟᱹᱞᱤᱧᱟᱜ ᱯᱟᱨᱥᱚᱱᱟᱞ ᱞᱟᱭᱤᱯᱷ ᱠᱟᱱᱟ ᱮᱱᱛᱮ, ᱪᱮᱫᱟᱜ ᱥᱮ ᱱᱤᱛᱚᱜ ᱢᱟ ᱟᱹᱞᱤᱧ ᱡᱮᱥᱮ ᱞᱤᱵᱷᱤᱝ ᱨᱮᱞᱤᱧ ᱛᱟᱦᱮᱱᱚᱜ ᱠᱟᱱᱟ᱾ ᱦᱮᱸ᱾ ᱵᱟᱱᱟ ᱦᱚᱲ ᱜᱮ᱾ ᱦᱮᱸ, ᱦᱮᱸ᱾ ᱥᱮ ᱤᱥᱮ ᱢᱚᱛᱞᱚᱵ ᱱᱚᱣᱟ ᱵᱚᱞᱮ ᱡᱟᱦᱟᱱᱟᱜ ᱜᱮ ᱦᱩᱭ ᱠᱟᱱ, ᱱᱚᱣᱟ ᱜᱟᱱᱟ ᱥᱮ ᱭᱟ ᱥᱚᱝ ᱥᱮ ᱭᱟ वीडियो से कोई मतलब नहीं है इसमें। ᱦᱮᱸ, ᱦᱮᱸ, ᱦᱮᱸ᱾ ये अपना निजी मामला है, प्राइवेट में हम लोग कर रहे थे या बाहर में कोई ओपनली नहीं कर रहे थे, ᱯᱟᱵᱽᱞᱤᱠᱞᱤ ᱵᱚᱞᱮ ᱵᱟᱞᱮ ᱪᱤᱠᱟᱹᱭᱮᱫ ᱛᱟᱦᱮᱱᱟ᱾ ᱦᱮᱸ, ᱦᱮᱸ᱾ ᱟᱨ ᱱᱚᱣᱟ ᱫᱚ ᱟᱯᱱᱟᱨ ᱚᱲᱟᱜ ᱨᱮᱜᱮ ᱮᱱᱛᱮ ᱱᱚᱝᱠᱟ ᱟᱯᱱᱟᱨ ᱚᱲᱟᱜ ᱨᱮᱜᱮ ᱥᱮᱯᱷ ᱵᱟᱢ ᱛᱟᱦᱮᱱᱟ, ᱛᱚᱵᱮ ᱫᱚ ᱚᱠᱟᱨᱮᱢ ᱛᱟᱦᱮᱱᱟ ᱮᱱᱛᱮ? ᱦᱮᱸ, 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 ᱦᱮᱸ᱾ ᱟᱪᱪᱷᱟ, ᱴᱷᱤᱠ ᱜᱮᱭᱟ, ᱛᱟᱦᱚᱞᱮ ᱱᱤᱛ ᱚᱠᱛᱚ ᱦᱩᱭᱩᱜ ᱛᱟᱵᱤᱱᱟ, ᱤᱧ ᱞᱤᱝᱠ ᱤᱧ ᱵᱷᱮᱡᱟ ᱟᱵᱤᱱᱟ᱾ ᱟᱫᱚ ᱦᱮᱸ ᱫᱟ, ᱟᱫᱚ ᱢᱚᱛᱞᱚᱵ ᱡᱮᱢᱚᱱ ᱥᱟᱡᱮᱥᱚᱱ ᱟᱢ ᱴᱷᱮᱱ ᱠᱷᱚᱡᱚᱜ ᱠᱟᱱᱟ, ᱵᱚᱞᱮ ᱪᱮᱫ ᱪᱮᱠᱟᱭ ᱞᱮᱠ ᱠᱟᱱᱟ, ᱪᱮ ᱵᱚᱞᱮ ᱦᱚᱲ ᱡᱮᱢᱚᱱ ᱠᱚ ᱵᱟᱰᱟᱭ ᱧᱟᱢ ᱵᱚᱞᱮ ᱪᱮᱫ ᱱᱚᱣᱟ ᱫᱚ ᱢᱚᱛᱞᱚᱵ ᱠᱤ ᱟᱸᱡᱚᱢ ᱵᱤᱱ, ᱱᱚᱣᱟ ᱡᱷᱚᱛᱚ ᱠᱷᱚᱱᱟᱜ ᱱᱟᱯᱟᱭ ᱠᱚ ᱵᱩᱡᱷᱟᱹᱣᱟ ᱡᱮ ᱟᱹᱵᱤᱱ ᱞᱤᱵᱷ ᱤᱱ ᱨᱤᱞᱮᱥᱚᱱᱥᱤᱯ ᱨᱮ ᱢᱮᱱᱟᱜ ᱵᱤᱱᱟ ᱟᱨ ᱵᱟᱯᱞᱟᱜ ᱞᱟᱹᱜᱤᱫ ᱵᱤᱱ᱾ ᱛᱟᱨ ᱢᱟᱱᱮ ᱱᱚᱣᱟ ᱫᱚ ᱯᱚᱨᱤᱥᱠᱟᱨ ᱜᱚᱴᱟ ᱠᱟᱱᱟ ᱟᱢ ᱴᱷᱮᱱ ᱩᱱᱤ, ᱢᱚᱛᱞᱚᱵ ᱡᱷᱚᱛᱚ ᱵᱤᱥᱥᱟᱥ ᱚᱵᱚᱥᱥᱳᱭ ᱮᱢᱟᱭ, ᱢᱮᱱᱠᱷᱟᱱ ᱡᱟᱦᱟᱸᱭ ᱵᱤᱱ ᱯᱟᱹᱛᱭᱟᱹᱣ ᱟᱫᱮ ᱛᱟᱦᱮᱸᱫ, ᱩᱱᱤ ᱟᱹᱵᱤᱱ ᱥᱟᱞᱟᱜ ᱱᱚᱝᱠᱟᱭ ᱜᱷᱚᱴᱚᱱᱟᱭ ᱜᱷᱚᱴᱟᱣ ᱠᱮᱫᱟᱭ᱾ ᱱᱚᱣᱟ ᱢᱤᱫᱴᱟᱝ ᱦᱚᱲ ᱴᱷᱮᱱ ᱟᱹᱰᱤ ᱱᱟᱯᱟᱭ ᱢᱮᱥᱮᱡᱽ ᱪᱟᱞᱟᱜᱼᱟ, ᱩᱱᱤ ᱥᱟᱶᱛᱮ ᱡᱟᱦᱟᱸᱭ ᱠᱮᱢᱨᱟ ᱠᱟᱫᱟᱭ, ᱩᱱᱤ ᱴᱷᱮᱱ ᱢᱤᱫᱴᱟᱝ ᱟᱹᱰᱤ, ᱩᱱᱤ ᱴᱷᱮᱱ ᱜᱮ ᱱᱤᱛᱚᱜ ᱦᱮᱴ ᱪᱟᱞᱟᱜᱼᱟ᱾ ᱟᱨ ᱱᱤᱛ ᱫᱷᱟᱹᱵᱤᱡ ᱡᱟᱦᱟᱸ ᱦᱮᱴ ᱴᱟᱜ ᱟᱹᱵᱤᱱ ᱴᱷᱮᱱ ᱛᱟᱦᱮᱸ ᱠᱟᱱᱟ, ᱚᱱᱟᱴᱟᱜ ᱠᱞᱤᱭᱟᱨᱚᱜᱼᱟ᱾ ᱵᱟᱝ, ᱦᱚᱲ ᱢᱚᱛᱞᱚᱵ ᱠᱤ ᱡᱮᱭᱥᱮ ᱠᱤ ᱧᱮᱞ ᱢᱮ, ᱞᱟᱲᱠᱤ ᱢᱚᱛᱞᱚᱵ ᱠᱤ ᱤᱧ ᱛᱟᱦᱮᱸ ᱨᱮ ᱡᱟᱵ ᱩᱱᱤ ᱱᱚᱝᱠᱟ ᱵᱚᱞᱮ ᱤᱭᱟᱹ ᱥᱩᱥᱟᱭᱤᱰ ᱨᱮᱱᱟᱜ ᱡᱟᱵ ᱵᱟᱛ ᱮ ᱨᱚᱲ ᱠᱮᱫᱟ, ᱢᱚᱛᱞᱚᱵ ᱤᱥ ᱫᱩᱱᱤᱭᱟ ᱢᱮ ᱡᱟᱵ ᱦᱟᱢᱠᱚ ᱮᱠᱥᱮᱯᱴ ᱱᱟᱦᱤᱸ ᱠᱟᱨ ᱨᱟᱦᱟ ᱛᱚ ᱦᱟᱢ ᱠᱭᱟ ᱠᱟᱨᱮᱸᱜᱮ? ᱟᱸᱡᱚᱢ ᱵᱤᱱ, ᱦᱚᱲ ᱡᱟᱦᱟᱸᱭ ᱮᱠᱥᱮᱯᱴ ᱵᱟᱠᱚ ᱮᱠᱥᱮᱯᱴ ᱮᱫᱟ, ᱩᱱᱠᱩ ᱪᱮᱫᱟᱜ ᱵᱟᱠᱚ ᱮᱠᱥᱮᱯᱴ ᱮᱫᱟ? ᱱᱚᱣᱟ ᱨᱮᱭᱟᱜ ᱢᱚᱛᱞᱚᱵ ᱵᱤᱱ ᱵᱩᱡᱷᱟᱹᱣ ᱮᱫᱟ ᱥᱮ? ᱠᱟᱨᱚᱱ ᱩᱱᱠᱩ ᱫᱚ ᱥᱟᱹᱨᱤᱭᱟᱜ ᱵᱟᱠᱚ ᱵᱟᱲᱟᱭᱟ᱾ ᱦᱮᱸ ᱥᱮ? ᱟᱨ ᱚᱱᱟᱴᱟᱜ ᱜᱮ ᱟᱹᱵᱤᱱᱟᱜ ᱟᱹᱭᱠᱟᱹ ᱠᱟᱱ ᱛᱟᱵᱤᱱᱟ ᱡᱮ ᱩᱱᱠᱩ ᱥᱟᱹᱨᱤᱭᱟᱜ ᱴᱟᱜ ᱞᱟᱹᱭ ᱨᱮᱱᱟᱜ᱾ ᱮᱠᱪᱩᱭᱮᱞᱤ ᱥᱟᱹᱨᱤ ᱠᱟᱛᱷᱟ ᱫᱚ ᱪᱮᱫ ᱠᱟᱱᱟ? ᱟᱹᱰᱤ ᱵᱷᱟᱵᱽᱱᱟ ᱟᱹᱭᱠᱟᱹᱣ ᱠᱮᱫᱟ, ᱪᱮᱫ ᱮᱢ ᱢᱮᱱ ᱠᱮᱫ? ᱡᱚᱢᱟᱜ ᱫᱟᱠᱟ ᱵᱟᱝ ᱵᱚᱞᱚᱜ ᱠᱟᱱᱟ ᱵᱚᱞᱮ ᱮᱠᱫᱚᱢ᱾ ᱦᱮᱸ, ᱵᱩᱡᱷᱟᱹᱣ ᱫᱟᱲᱮᱭᱟᱜ ᱠᱟᱹᱱᱟᱹᱧ ᱱᱤᱛᱚᱜ᱾ मतलब आदमी सब इतना, उसके पास इतना टाइम हो गया, मतलब कॉल करने के लिए इतना हद तक चला ᱟᱸᱡᱚᱢ ᱵᱤᱱ ᱥᱮ, ᱡᱟᱦᱟᱸᱭ ᱢᱤᱫ ᱫᱷᱟᱣ ᱜᱟᱹᱞᱛᱤᱭᱟᱭ ᱥᱮ, ᱩᱱᱤ ᱫᱚ ᱟᱫᱚ ᱠᱚᱞ ᱵᱟᱭ ᱨᱟᱠᱟᱵᱟᱭ᱾ ᱟᱨ ᱵᱟᱲᱟᱭᱟᱭ ᱛᱚ, ᱤᱧ ᱠᱷᱟᱹᱛᱤᱨ ᱱᱩᱱᱟᱹᱜ ᱠᱤᱪᱷᱩ ᱜᱷᱚᱴᱚᱱᱟ ᱜᱷᱚᱴᱟᱣ ᱠᱟᱱᱟ᱾ ᱟᱨ ᱱᱤᱛᱚᱜ ᱡᱩᱫᱤ ᱥᱟᱹᱨᱤᱭᱟᱜ ᱵᱟᱵᱤᱱ ᱞᱟᱹᱭᱟ, ᱩᱱᱤ ᱡᱩᱫᱤ ᱥᱩᱥᱟᱭᱤᱰᱚᱜ ᱨᱮᱦᱚᱸᱭ, ᱛᱚᱠᱷᱚᱱ ᱫᱚ ᱟᱹᱵᱤᱱᱟᱜ ᱪᱮᱛᱟᱱ ᱨᱮᱜᱮ ᱪᱟᱞᱟᱜᱼᱟ᱾ ᱟᱨ ᱟᱹᱵᱤᱱ ᱡᱩᱫᱤ ᱱᱚᱝᱠᱟ ᱴᱮᱱᱥᱮᱱ ᱵᱤᱱ ᱵᱩᱡᱷᱟᱹᱣ ᱮᱫᱟ, ᱩᱱᱤ ᱢᱟ ᱟᱨᱚ ᱠᱩᱲᱤ ᱜᱤᱫᱟᱹᱨ ᱠᱟᱱᱟᱭ, ᱚᱱᱟ ᱥᱟᱶᱛᱮ ᱢᱤᱫᱴᱟᱝ ᱱᱟᱯᱟᱭ ᱦᱤᱨᱳᱭᱤᱱ ᱦᱚᱸ ᱠᱟᱱᱟᱭ, ᱛᱟᱦᱚᱞᱮ ᱩᱱᱤ ᱴᱷᱮᱱ ᱛᱤᱱᱟᱹᱜ ᱯᱮᱥᱟᱨ ᱪᱟᱞᱟᱜᱼᱟ, ᱩᱱᱠᱩ ᱚᱲᱟᱜ ᱦᱚᱲ ᱪᱮᱫ ᱠᱚ ᱢᱚᱱᱮᱭᱟ? ᱟᱪᱪᱷᱟ, ᱤᱭᱟᱹ, ᱪᱮᱫ ᱠᱚ ᱢᱮᱛᱟᱜᱼᱟ, ᱢᱚᱛᱞᱚᱵ ᱠᱤ ᱛᱮᱦᱮᱧ ᱵᱟᱠᱷᱟᱡ ᱜᱟᱯᱟ ᱞᱤᱧ ᱦᱤᱡᱩᱜᱼᱟ, ᱟᱹᱞᱤᱧ ᱵᱟᱱᱟ ᱦᱚᱲ ᱢᱚᱛᱞᱚᱵ ᱢᱤᱫ ᱥᱟᱶ ᱛᱮᱞᱤᱧ ᱦᱤᱡᱩᱜᱼᱟ, ᱵᱚᱞᱮ ᱞᱟᱭᱤᱵᱷ ᱨᱮᱞᱤᱧ ᱦᱤᱡᱩᱜᱼᱟ᱾ ᱛᱚ ᱚᱱᱟᱜᱮ ᱢᱚᱛᱞᱚᱵ ᱠᱤ ᱛᱷᱚᱲᱟ ᱥᱟᱯᱳᱨᱴ ᱤᱭᱟᱹ ᱫᱟ ᱟᱨ ᱪᱮᱫ᱾ ᱦᱮᱸ, ᱦᱮᱸ, ᱦᱮᱸ᱾ ᱦᱚᱞᱟ ᱠᱷᱚᱱ ᱞᱤᱧ ᱜᱚᱴᱟ ᱫᱚᱞᱤᱧ ᱜᱚᱴᱟ, ᱢᱚᱛᱞᱚᱵ ᱡᱚᱵ ᱠᱷᱚᱱ ᱵᱷᱟᱭᱨᱟᱞ ᱠᱟᱱᱟ ᱱᱚᱣᱟ ᱫᱚᱞᱤᱧ ᱜᱚᱴᱟᱭᱮᱫ ᱠᱟᱱ ᱜᱮᱭᱟ, ᱢᱚᱛᱞᱚᱵ ᱠᱤ ᱵᱟᱱᱟ ᱦᱚᱲ ᱞᱟᱝ ᱦᱤᱡᱩᱜᱼᱟ ᱵᱚᱞᱮ᱾ ᱛᱚ ᱢᱚᱛᱞᱚᱵ ᱮᱦᱚᱵ ᱟᱹᱞᱤᱧ ᱪᱮᱫ, ᱯᱟᱵᱽᱞᱤᱠ ᱠᱮ ᱱᱚᱡᱚᱨ ᱢᱮ ᱟᱵᱷᱤ ᱛᱚ ᱦᱟᱢ ᱫᱚᱱᱚ ᱛᱚ ᱜᱟᱞᱟᱛ ᱦᱟᱭ ᱦᱤ ᱦᱮ᱾ ᱵᱟᱝ, ᱢᱚᱛᱞᱚᱵ ᱱᱚᱣᱟ ᱜᱮ ᱟᱵᱮᱱ ᱦᱚᱸ ᱛᱷᱚᱲᱟ ᱜᱟᱱ ᱤᱭᱟᱹ ᱢᱮ ᱡᱮ ᱤᱥᱠᱳ ᱵᱷᱤᱰᱤᱭᱳ ᱥᱮ ᱱᱟ ᱚᱰᱤᱭᱳ ᱥᱮ ᱠᱤᱥᱤ ᱛᱚᱨᱦ ᱥᱮ ᱡᱳᱲᱟ ᱱᱟ ᱡᱟᱭᱮ᱾ ᱦᱮᱸ, ᱦᱮᱸ᱾ हम लोग का पर्सनल लाइफ है, तो पर्सनल लाइफ में हर किसी को हक है ना, फ्रीडम है ना। ᱦᱮᱸ, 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 ᱦᱮᱸ᱾ ᱴᱷᱤᱠ ᱜᱮᱭᱟ, ᱛᱚ ᱟᱹᱰᱤ ᱢᱚᱡᱽ ᱟᱹᱭᱠᱟᱹᱣ ᱮᱱᱟ ᱜᱟᱞᱢᱟᱨᱟᱣ ᱠᱟᱛᱮ, ᱢᱚᱛᱞᱚᱵ᱾ ᱦᱮᱸ, ᱦᱮᱸ᱾ ᱟᱪᱪᱷᱟ, ᱞᱟᱭᱤᱱ ᱨᱮᱜᱮ ᱛᱟᱦᱮᱱ ᱢᱮ, ᱴᱷᱤᱠ ᱜᱮᱭᱟ? ᱛᱷᱚᱲᱟ, ᱢᱚᱛᱞᱚᱵ ᱠᱤ, ᱜᱟᱞᱢᱟᱨᱟᱣ ᱫᱟᱞᱤᱧ, ᱢᱚᱛᱞᱚᱵ, ᱟᱵᱮᱱ ᱥᱟᱞᱟᱜ ᱜᱟᱞᱢᱟᱨᱟᱣ ᱫᱟ, ᱦᱮᱸ? ᱴᱷᱤᱠ᱾ ᱵᱟᱱᱟ ᱦᱚᱲ ᱢᱤᱞᱟᱹᱣ ᱠᱟᱛᱮ ᱞᱟᱝ᱾ ᱴᱷᱤᱠ᱾ आप जिस व्यक्ति से बात कर ᱦᱮᱞᱳ᱾ ᱦᱮᱞᱳ᱾ ᱳ ᱵᱷᱟᱭᱭᱟ ᱠᱚ ᱵᱚᱞ ᱠᱟᱱᱟ᱾ ᱦᱮᱸ, ᱦᱮᱞᱳ᱾ ᱦᱮᱸ, ᱵᱚᱭᱦᱟ᱾ ᱧᱩᱛᱩᱢ ᱫᱚ ᱵᱟᱪᱚᱧ ᱵᱟᱲᱟᱭᱟ᱾ ᱤᱧ ᱫᱚ ᱥᱟᱱᱛᱟᱞᱤ ᱱᱤᱭᱩᱡᱽ ᱵᱚᱭ᱾ ᱚ, ᱟᱨ ᱮᱭᱥᱮ ᱢᱚᱛᱞᱚᱵ ᱨᱤᱭᱮᱞ ᱧᱩᱛᱩᱢ? ᱨᱤᱭᱮᱞ ᱧᱩᱛᱩᱢ ᱫᱮᱵᱟᱥᱤᱥ ᱢᱩᱨᱢᱩ᱾ ᱚ᱾ ᱢᱚᱛᱞᱚᱵ ᱠᱤ ᱚᱱᱟᱜᱤᱧ ᱢᱮᱱᱮᱫ ᱛᱟᱦᱮᱱᱟ ᱠᱤ ᱟᱹᱞᱤᱧᱟᱜ ᱢᱚᱛᱞᱚᱵ ᱯᱨᱟᱭᱵᱷᱮᱴ ᱞᱟᱭᱤᱯᱷ ᱠᱟᱱᱟ, ᱚᱱᱟ ᱫᱚ ᱯᱨᱟᱭᱵᱷᱮᱥᱤ ᱠᱩᱪ ᱛᱚ ᱦᱳᱱᱟ ᱪᱟᱦᱤᱭᱮ ᱱᱟ᱾ ᱦᱮᱸ, ᱦᱮᱸ, ᱱᱚᱣᱟ ᱢᱟ ᱟᱸᱡᱚᱢ ᱵᱤᱱ, ᱡᱷᱚᱛᱚ ᱦᱚᱲᱟᱜ ᱜᱮ ᱢᱮᱱᱟᱜᱼᱟ᱾ ᱡᱟᱦᱟᱸᱭᱟᱜ ᱦᱚᱭᱛᱳ ᱵᱟᱝ ᱵᱷᱟᱭᱨᱟᱞ ᱟᱠᱟᱱ ᱛᱟᱭᱟ, ᱩᱱᱠᱩᱣᱟᱜ ᱠᱤ ᱵᱟᱹᱪᱩᱜᱼᱟ? ᱩᱱᱠᱩᱣᱟᱜ ᱦᱚᱸ ᱢᱮᱱᱟᱜᱼᱟ, ᱡᱷᱚᱛᱚ ᱦᱚᱲᱟᱜ ᱜᱮ ᱢᱮᱱᱟᱜᱼᱟ, ᱦᱮᱸ ᱥᱮ? ᱟᱫᱚ ᱮᱠᱪᱩᱭᱮᱞᱤ ᱫᱚ ᱱᱚᱣᱟ ᱫᱚ ᱡᱟᱦᱟᱸᱭ ᱜᱟᱹᱞᱛᱤ ᱠᱟᱫᱟᱭ, ᱚᱱᱟ ᱤᱫᱤ ᱠᱟᱛᱮ ᱤᱧ ᱨᱟᱡᱽᱱᱤ ᱢᱮᱢ ᱦᱚᱧ ᱢᱮᱛᱟᱭ ᱛᱟᱦᱮᱸᱱᱟ, ᱩᱱᱠᱤᱱ ᱡᱩᱫᱤ ᱠᱤᱱ ᱪᱟᱭᱟ ᱛᱚ FIR ᱦᱚᱸᱠᱤᱱ ᱠᱚᱨᱟᱣ ᱫᱟᱲᱮᱭᱟᱜᱼᱟ᱾ FIR ᱠᱟᱛᱮ ᱚᱱᱟ ᱡᱤᱱᱫᱮᱜᱤ ᱚᱱᱟ ᱵᱟᱹᱲᱤᱡ ᱵᱟᱹᱞᱤᱧ ᱢᱮᱱᱫᱟ, ᱪᱮᱫᱟᱜ ᱥᱮ ᱢᱚᱛᱞᱚᱵ ᱩᱱᱤ ᱦᱚᱸ ᱟᱹᱰᱤ ᱨᱮᱸᱜᱮᱡ ᱱᱟᱪᱟᱨ ᱚᱲᱟᱜ ᱨᱮᱱ ᱠᱚᱲᱟ ᱠᱟᱱᱟᱭ᱾ ᱦᱮᱸ, ᱦᱮᱸ, ᱦᱮᱸ᱾ ᱦᱮᱸ᱾ ᱢᱚᱛᱞᱚᱵ ᱩᱱᱤ ᱢᱮᱱᱫᱟ ᱠᱤ ᱥᱳᱥᱟᱞ ᱢᱤᱰᱤᱭᱟ ᱨᱮ ᱱᱤᱛᱚᱜ ᱤᱧ ᱦᱤᱡᱩᱜᱼᱟ, ᱢᱚᱛᱞᱚᱵ ᱪᱤᱠᱟᱹᱧ ᱠᱚᱭᱟ? तो वैसे सोशल मीडिया में आके भी तुम तो मतलब कि करेगा, तो हम लोगों का जो इज्जत प्रतिष्ठा गया, वो तो वापस तो नहीं आएगा। ᱦᱮᱸ, ᱦᱮᱸ, ᱦᱮᱸ᱾ ᱚᱱᱟ ᱦᱚᱸᱛᱚ ᱥᱟᱹᱨᱤ ᱠᱟᱛᱷᱟ ᱠᱟᱱᱟ᱾ निशा, तुम कुछ बोलो तुम। हमको तो सबको वही एक्शन लेने बोल रहा है कि FIR ही करें। हाँ, हाँ। वही बेटर होगा। आप क्या सोच रहे हैं? मैं भी तो वही सोच रहा हूँ, FIR लेने से अच्छा होगा, बट उसका मतलब वो अगर बोल रहा है, सॉरी बोल रहा है, तो बात करके देखो, उसको भी सोशल मीडिया पे आना चाहिए। ᱵᱟᱝ, ᱡᱮᱭᱥᱮ ᱠᱤ ᱱᱚᱣᱟ ᱫᱚ ᱟᱹᱞᱤᱧᱟᱜ ᱱᱤᱥᱟ ᱟᱨ ᱤᱧᱟᱹᱜ ᱫᱚ ᱯᱨᱟᱭᱵᱷᱮᱥᱤ ᱠᱟᱱᱟ ᱢᱮᱱᱛᱮ, ᱢᱚᱛᱞᱚᱵ ᱠᱤ ᱦᱟᱢ ᱫᱳᱱᱳ ᱠᱟ ᱱᱤᱡᱤ ᱢᱟᱢᱞᱟ ᱦᱮ᱾ ᱦᱮᱸ, ᱦᱮᱸ᱾ ᱟᱨ ᱦᱚᱲ ᱦᱚᱸᱠᱚ ᱢᱮᱱᱫᱟ ᱠᱤ ᱢᱚᱛᱞᱚᱵ ᱠᱮᱢᱮᱨᱟᱢᱮᱱ ᱥᱮ ᱦᱤᱨᱳᱭᱤᱱ, तो जरूरी, वो तो प्लेटफॉर्म अलग है, वो तो शूटिंग के टाइम का है। ये तो एक घर के अंदर में मियाँ बीवी जो कर रहा है, मतलब, तो वो तो एक अलग होता है ना। ᱢᱮᱱᱠᱷᱟᱱ ᱥᱟᱹᱨᱤ ᱠᱟᱛᱷᱟ ᱫᱚ ᱱᱚᱣᱟᱴᱟᱜ ᱠᱟᱱᱟ ᱡᱮ ᱚᱱᱟᱴᱟᱜ ᱢᱟ ᱦᱚᱲ ᱵᱟᱠᱚ ᱵᱟᱲᱟᱭᱟ ᱥᱮ ᱡᱮ ᱟᱹᱵᱤᱱᱟᱜ ᱛᱟᱞᱟᱨᱮ ᱥᱟᱹᱜᱟᱹᱭ ᱪᱮᱫ ᱠᱟᱱᱟ, ᱚᱱᱟ ᱢᱟ ᱟᱹᱵᱤᱱ ᱵᱟᱵᱤᱱ ᱨᱤᱵᱤᱞ ᱟᱠᱟᱫᱟ, ᱚᱱᱟᱛᱮ ᱩᱱᱠᱩ ᱴᱷᱮᱱ ᱢᱤᱫᱴᱟᱝ ᱱᱮᱜᱮᱴᱤᱵᱷᱤᱴᱤ ᱥᱮ ᱱᱮᱜᱮᱴᱤᱵᱷ ᱢᱤᱫᱴᱟᱝ ᱢᱮᱥᱮᱡᱽ ᱪᱟᱞᱟᱣ ᱟᱠᱟᱱᱟ᱾ ᱡᱩᱫᱤ ᱩᱱᱠᱩᱣᱟᱜ ᱥᱟᱹᱨᱤᱭᱟᱜ ᱠᱚ ᱵᱟᱲᱟᱭ ᱠᱮᱭᱟ, ᱛᱟᱦᱚᱞᱮ ᱫᱚ ᱦᱚᱭᱛᱳ ᱩᱱᱟᱹᱜᱴᱟᱜ ᱢᱟᱱᱮ ᱵᱮᱰ ᱤᱯᱷᱮᱠᱴ ᱥᱮ ᱢᱤᱫᱴᱟᱝ ᱱᱮᱜᱮᱴᱤᱵᱷ ᱢᱮᱥᱮᱡᱽ ᱴᱟᱜ ᱵᱟᱭ ᱪᱟᱞᱟᱣ ᱠᱚᱜᱼᱟ ᱢᱚᱱᱮᱭᱟᱹᱧ᱾ ᱟᱫᱚ ᱚᱱᱟᱜᱮ ᱟᱹᱵᱤᱱ ᱦᱟᱸᱜ ᱪᱮᱫ ᱞᱮᱠᱟ ᱵᱤᱱ ᱩᱭᱦᱟᱹᱨ ᱮᱫᱟ, FIR ᱟᱹᱵᱤᱱ ᱥᱮ ᱪᱮᱫ ᱞᱮᱠᱟ? ᱟᱨ FIR ᱱᱚᱣᱟᱴᱟᱜ ᱫᱚ ᱥᱟᱹᱨᱤ ᱠᱟᱛᱷᱟ ᱠᱟᱱᱟ ᱡᱮ FIR ᱠᱟᱛᱮ ᱫᱚ ᱦᱮᱸ, ᱥᱟᱹᱨᱤ ᱠᱟᱛᱷᱟ ᱫᱚ ᱥᱟᱢᱟᱝ ᱨᱮ ᱦᱤᱡᱩᱜᱼᱟ ᱟᱨ ᱟᱹᱵᱤᱱᱟᱜ ᱡᱟᱦᱟᱸ ᱥᱟᱹᱨᱤᱭᱟᱜ ᱚᱱᱟ ᱢᱟ ᱵᱟᱲᱟᱭᱚᱜᱼᱟ ᱡᱮ ᱟᱹᱵᱤᱱ ᱛᱟᱞᱟᱨᱮ ᱱᱚᱝᱠᱟᱱ ᱱᱟᱯᱟᱭ ᱥᱟᱹᱜᱟᱹᱭ ᱢᱮᱱᱟᱜᱼᱟ, ᱢᱮᱱᱠᱷᱟᱱ ᱦᱟᱹᱱᱤ ᱪᱮᱛᱟᱱ ᱨᱮᱫᱚ ᱤᱯᱷᱮᱠᱴ ᱪᱟᱞᱟᱜ ᱜᱮᱭᱟ ᱡᱟᱦᱟᱸᱭ ᱱᱚᱝᱠᱟᱱᱟᱜ ᱠᱟᱹᱢᱤ ᱠᱟᱫᱟᱭ᱾ ᱟᱨ ᱮᱠᱪᱩᱭᱮᱞᱤ ᱱᱚᱝᱠᱟ ᱪᱤᱠᱟᱹᱛᱮ ᱠᱚ ᱩᱭᱦᱟᱹᱨᱟ ᱤᱧ ᱦᱚᱸ ᱵᱟᱹᱧ ᱵᱩᱡᱷᱟᱹᱣ ᱫᱟᱲᱮᱭᱟᱜᱼᱟ᱾ ᱟᱨ ᱚᱱᱟ ᱵᱟᱭ ᱵᱩᱡᱽ ᱞᱮᱫᱟ ᱪᱮᱫ ᱵᱚᱞᱮ ᱱᱩᱠᱤᱱᱟᱜ ᱯᱷᱮᱥ ᱵᱷᱮᱞᱩ ᱛᱤᱱᱟᱹᱜ ᱢᱮᱱᱟᱜᱼᱟ᱾ ᱤᱧᱟᱹᱜ ᱫᱚ ᱠᱚᱢ ᱥᱮ ᱠᱚᱢ ᱠᱚᱢ ᱜᱮ, ᱞᱮᱠᱤᱱ ᱱᱤᱥᱟᱣᱟᱜ ᱪᱮᱫ ᱵᱚᱞᱮ ᱯᱷᱮᱥ ᱵᱷᱮᱞᱩ ᱛᱤᱱᱟᱹᱜ ᱢᱮᱱᱟᱜᱼᱟ ᱵᱚᱞᱮ᱾ ᱟᱸᱡᱚᱢ ᱵᱤᱱ ᱥᱮ, ᱟᱹᱵᱤᱱ ᱫᱚ ᱮᱭ ᱠᱟᱨᱚᱱ ᱛᱮ ᱡᱟᱹᱥᱛᱤ ᱵᱟᱠᱚ ᱮᱴᱮᱠ ᱮᱫ ᱵᱤᱱᱟ, ᱟᱹᱵᱤᱱᱟᱜ ᱯᱷᱮᱥ ᱵᱷᱮᱞᱩ ᱨᱮᱱᱟᱜ ᱩᱱᱟᱹᱜ ᱵᱟᱹᱪᱩᱜᱼᱟ᱾ ᱟᱨ ᱡᱮᱦᱮᱛᱩ ᱱᱤᱥᱟ ᱯᱷᱮᱥ ᱵᱷᱮᱞᱩ ᱴᱟᱜ ᱡᱟᱹᱥᱛᱤ ᱢᱮᱱᱟᱜᱼᱟ, ᱩᱱᱤᱭᱟᱜ ᱧᱩᱛᱩᱢ ᱛᱮᱫᱚ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜᱼᱟ᱾ ᱚᱱᱟ ᱫᱟᱨᱟᱭ ᱛᱮ ᱩᱱᱤᱭᱟᱜ ᱧᱩᱛᱩᱢ ᱛᱮᱜᱮ ᱡᱟᱹᱥᱛᱤ᱾ ᱟᱨ ᱱᱚᱣᱟ ᱜᱮ ᱡᱩᱫᱤ ᱢᱤᱫᱴᱟᱝ ᱠᱚᱢᱚᱱ ᱠᱩᱲᱤ ᱜᱤᱫᱽᱨᱟᱹ ᱦᱩᱭ ᱠᱚᱜᱼᱟ ᱥᱮ, ᱛᱟᱦᱚᱞᱮ ᱫᱚ ᱪᱮᱫ ᱦᱚᱸ ᱵᱟᱝ ᱪᱤᱠᱟᱹ ᱠᱚᱜᱼᱟ᱾ ᱪᱟᱞᱟᱣ ᱠᱚᱜᱼᱟ, ᱩᱱᱟᱹᱜᱴᱟ ᱫᱚ ᱵᱟᱝ ᱪᱤᱠᱟᱹ ᱠᱚᱜᱼᱟ᱾ ᱚᱱᱟᱜᱮ ᱟᱹᱵᱤᱱ ᱞᱟᱭᱤᱵᱷ ᱨᱮ ᱦᱤᱡᱩᱜ ᱵᱤᱱ ᱟᱨ ᱱᱚᱣᱟ ᱥᱟᱱᱟᱢᱟᱜ ᱠᱞᱤᱭᱟᱨ ᱵᱤᱱ, ᱚᱱᱟᱜᱮ ᱵᱮᱥᱴᱚᱜᱼᱟ᱾ ᱦᱮᱸ᱾ लाइव में दोनों मिलके आना है या फिर कैसे? हाँ, दोनों मिलकर भी आ सकते हो, वही अच्छा होगा। ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾